ᱛᱟᱭᱚᱢ ᱥᱮᱫ ᱨᱮ ᱢᱤᱫᱴᱟᱝ ᱣᱟᱴᱟᱨᱯᱷᱚᱞ ᱯᱮ ᱧᱮᱞ ᱫᱟᱲᱮᱭᱟᱜ ᱠᱟᱱᱟ, ᱡᱟᱦᱟᱸ ᱴᱷᱮᱱ ᱟᱵᱚ ᱱᱟᱦᱟᱜ ᱵᱚᱱ ᱥᱮᱱᱚᱜ ᱠᱟᱱᱟ, ᱟᱹᱛᱩᱜᱟᱲ ᱣᱟᱴᱟᱨᱯᱷᱚᱞ᱾ ᱱᱚᱣᱟ ᱫᱚᱠᱚ ᱢᱮᱛᱟᱜᱼᱟ ᱯᱷᱳᱴᱳ ᱯᱚᱭᱮᱱᱴ᱾ ᱟᱯᱮ ᱚᱱᱛᱮ ᱯᱮ ᱦᱤᱡᱩᱜ ᱠᱟᱱ ᱠᱷᱟᱱ ᱱᱚᱣᱟ ᱯᱷᱳᱴᱳ ᱯᱚᱭᱮᱱᱴ ᱠᱷᱚᱱ ᱟᱯᱮᱭᱟᱜ ᱯᱷᱳᱴᱳ ᱯᱮ ᱨᱟᱠᱟᱵ ᱫᱟᱲᱮᱭᱟᱜᱼᱟ᱾ ᱤᱧ ᱱᱤᱛᱚᱜ ᱢᱤᱱᱟᱹᱧᱟ ᱜᱚᱰᱥ ᱳᱱ ᱠᱟᱱᱴᱨᱤ ᱨᱮ, ᱢᱟᱱᱮ ᱟᱯᱮ ᱵᱷᱟᱹᱵᱤᱭᱟ ᱯᱟᱞᱮ ᱵᱷᱮᱜᱟᱨ ᱫᱤᱥᱚᱢ ᱨᱮ ᱢᱤᱱᱟᱹᱧᱟ᱾ ᱵᱚᱭᱦᱟ, ᱵᱟᱝᱟ, ᱤᱱᱰᱤᱭᱟ ᱵᱷᱤᱛᱤᱨ ᱨᱮᱜᱮ ᱜᱚᱰᱥ ᱳᱱ ᱠᱟᱱᱴᱨᱤ ᱫᱚ ᱠᱮᱨᱞᱟ ᱠᱚ ᱢᱮᱛᱟᱜᱟᱜᱼᱟ, ᱪᱮᱫᱟᱜ ᱥᱮ ᱪᱟᱸᱫᱚ ᱵᱚᱸᱜᱟ ᱦᱟᱜ ᱢᱟᱱᱮ ᱫᱤᱥᱚᱢ ᱞᱮᱠᱟ᱾ ᱟᱨ ᱱᱚᱣᱟ ᱫᱚ ᱚᱱᱟ ᱠᱷᱟᱹᱛᱤᱨ ᱠᱚ ᱢᱮᱛᱟᱜᱼᱟ, ᱪᱮᱫᱟᱜ ᱥᱮ ᱠᱮᱨᱞᱟ ᱫᱚ ᱩᱱᱟᱹᱜ ᱱᱟᱯᱟᱭᱟ ᱠᱤ ᱡᱟᱦᱟᱸ ᱛᱤᱱᱟᱹᱜ ᱵᱚᱞᱤᱣᱩᱰ ᱢᱩᱵᱷᱤ, ᱦᱚᱞᱤᱣᱩᱰ ᱢᱩᱵᱷᱤ, ᱩᱱᱠᱩ ᱟᱹᱰᱤᱜᱟᱱ ᱢᱩᱵᱷᱤ ᱱᱚᱰᱮ ᱥᱩᱴᱤᱝᱚᱜ ᱜᱮᱭᱟ, ᱡᱟᱦᱟᱸ ᱞᱮᱠᱟ ᱪᱮᱱᱱᱟᱭ ᱮᱠᱥᱯᱨᱮᱥ ᱠᱚ, ᱟᱨᱦᱚᱸ ᱵᱷᱮᱜᱟᱨ ᱵᱷᱮᱜᱟᱨ ᱢᱩᱵᱷᱤ ᱯᱮ ᱧᱮᱞ ᱠᱟᱜᱼᱟ᱾ ᱛᱚ ᱚᱱᱟ ᱯᱷᱤᱞᱢ ᱥᱩᱴᱤᱝ ᱞᱳᱠᱮᱥᱚᱱ ᱠᱚ ᱱᱟᱦᱟᱜ ᱵᱚᱱ ᱫᱟᱬᱟᱱᱟ, ᱚᱱᱟ ᱥᱟᱶ ᱥᱟᱶᱛᱮ ᱟᱵᱚ ᱮᱠᱪᱩᱭᱮᱞᱤ ᱟᱨᱦᱚᱸ tea garden, hill station, sea beach ᱠᱚᱢᱟ ᱱᱟᱦᱟᱜ ᱢᱟᱲᱟᱝ ᱥᱮᱫ ᱵᱚᱱ ᱥᱮᱱᱚᱜ ᱜᱮᱭᱟ᱾ ᱮᱠᱪᱩᱭᱮᱞᱤ ᱠᱮᱨᱞᱟ ᱨᱮᱫᱚ ᱱᱚᱣᱟ ᱠᱷᱟᱹᱛᱤᱨ ᱡᱟᱹᱥᱛᱤ ᱦᱚᱲ ᱠᱚ ᱠᱩᱥᱤᱭᱟᱜᱼᱟ, ᱱᱚᱰᱮ ᱫᱚ ᱡᱚᱛᱚ ᱯᱨᱚᱠᱟᱨ ᱜᱨᱤᱱᱟᱨᱤ ᱯᱮ ᱧᱮᱞ ᱫᱟᱲᱮᱭᱟᱜᱼᱟ, ᱵᱩᱨᱩ ᱯᱮ ᱧᱮᱞ ᱫᱟᱲᱮᱭᱟᱜᱼᱟ᱾ ᱟᱨ ᱤᱱᱰᱤᱭᱟ ᱨᱮᱭᱟᱜ ᱡᱚᱛᱚ ᱠᱷᱚᱱ ᱵᱤᱭᱩᱴᱤᱯᱷᱩᱞ ᱦᱤᱞ ᱥᱴᱮᱥᱚᱱ ᱫᱚ ᱠᱮᱨᱞᱟ ᱨᱮᱜᱮ ᱯᱮ ᱧᱮᱞ ᱧᱟᱢᱟ᱾ ᱟᱨ ᱱᱚᱰᱮᱱᱟᱜ ᱴᱤ ᱜᱟᱨᱰᱮᱱ ᱦᱚᱸ ᱟᱹᱰᱤ ᱵᱤᱭᱩᱴᱤᱯᱷᱩᱞ ᱜᱮᱭᱟ, ᱚᱱᱟ ᱥᱟᱶᱛᱮ ᱣᱟᱴᱟᱨᱯᱷᱚᱞ ᱦᱚᱸ ᱢᱟᱨᱟᱝ ᱢᱟᱨᱟᱝ ᱢᱮᱱᱟᱜᱼᱟ᱾ ᱛᱚ ᱱᱚᱣᱟ ᱡᱟᱦᱟᱸ ᱥᱴᱮᱴ ᱢᱮᱱᱟᱜᱼᱟ ᱠᱮᱨᱞᱟ, ᱱᱚᱰᱮ ᱫᱚ ᱡᱚᱛᱚ ᱠᱟᱭᱤᱱᱰ ᱚᱯᱷ ᱡᱤᱱᱤᱥ ᱟᱨ ᱚᱱᱟ ᱥᱟᱶᱛᱮ ᱠᱟᱞᱪᱟᱨ ᱦᱚᱸᱯᱮ ᱧᱮᱞ ᱧᱟᱢᱟ᱾ ᱛᱚ ᱚᱱᱟ ᱠᱷᱟᱹᱛᱤᱨ ᱛᱮᱦᱮᱧᱟᱜ ᱵᱷᱤᱰᱤᱭᱳ ᱟᱹᱰᱤ ᱵᱤᱭᱩᱴᱤᱯᱷᱩᱞ ᱯᱞᱮᱥ ᱠᱷᱚᱱᱤᱧ ᱮᱦᱚᱵᱮᱜᱼᱟ᱾ ᱛᱚ ᱮᱱᱰ ᱫᱷᱟᱹᱵᱤᱡ ᱵᱷᱤᱰᱤᱭᱳ ᱧᱮᱞ ᱯᱮ᱾ ᱛᱮᱦᱮᱧ ᱫᱚ ᱟᱹᱰᱤ ᱜᱟᱱ ᱡᱟᱭᱜᱟ ᱱᱟᱦᱟᱜ ᱵᱚᱱ ᱫᱟᱬᱟᱱᱟ᱾ ᱱᱚᱣᱟ ᱵᱷᱤᱰᱤᱭᱳ ᱫᱚ ᱵᱞᱚᱜ ᱫᱚ ᱵᱟᱝᱟ, ᱯᱷᱤᱞᱢ ᱞᱮᱠᱟᱱᱟᱜ ᱵᱮᱱᱟᱣ ᱞᱟᱹᱜᱤᱫ᱾ ᱛᱚ ᱮᱱᱰ ᱫᱷᱟᱹᱵᱤᱡ ᱧᱮᱞ ᱯᱮ, ᱫᱷᱚᱨᱚ ᱵᱟᱯᱮ ᱠᱩᱥᱤᱭᱟᱜᱼᱟ ᱱᱟᱦᱟᱜ ᱮᱜᱮᱨ ᱦᱚᱴᱚ ᱠᱟᱛᱮ ᱥᱮᱱᱚᱜ ᱯᱮ᱾ ᱵᱟᱴ ᱱᱤᱛᱚᱝ ᱫᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱱᱩᱭ ᱥᱟᱫᱚᱢ ᱦᱚᱸ ᱤᱧ ᱥᱩᱨ ᱨᱮ ᱦᱮᱡ ᱮᱱᱟ᱾ ᱳᱭ, ᱳᱭ, ᱳᱭ᱾ ᱛᱚ let's start. ᱤᱧᱟᱹᱜ ᱡᱟᱦᱟᱸ ᱱᱚᱣᱟ ᱠᱮᱨᱞᱟ ᱥᱤᱨᱤᱡᱽ ᱢᱮᱱᱟᱜᱼᱟ, ᱱᱚᱣᱟ ᱫᱚ ᱮᱠᱪᱩᱭᱮᱞᱤ ᱡᱟᱦᱟᱸ ᱟᱭᱴᱤᱱᱟᱨᱤ ᱵᱮᱱᱟᱣ ᱟᱠᱟᱫ, ᱴᱩᱨ ᱯᱞᱟᱱ ᱟᱠᱟᱫ, ᱩᱱᱤ ᱫᱚ ᱦᱩᱭᱩᱜ ᱠᱟᱱᱟ etripto.in᱾ ᱡᱟᱦᱟᱸᱭ ᱠᱚ ᱫᱷᱚᱨᱚ ᱠᱮᱨᱞᱟ ᱯᱮ ᱦᱤᱡᱩᱜ ᱠᱟᱱᱟ, ᱮᱱᱠᱷᱟᱱ etripto.in ᱨᱮ ᱥᱮᱱ ᱠᱟᱛᱮ ᱟᱯᱮ ᱵᱩᱠᱤᱝ ᱫᱟᱲᱮᱭᱟᱜᱼᱟ ᱯᱮ, ᱵᱟᱝᱠᱷᱟᱱ ᱱᱚᱰᱮ ᱠᱚᱱᱴᱟᱠᱴ ᱱᱟᱢᱵᱟᱨ ᱢᱮᱱᱟᱜ ᱛᱟᱠᱚᱣᱟ, ᱚᱱᱟ ᱯᱮ ᱵᱩᱠᱤᱝ ᱫᱟᱲᱮᱭᱟᱜᱼᱟ᱾ ᱡᱟᱦᱟᱸᱭ ᱠᱚᱜᱮ ᱠᱮᱨᱞᱟ ᱯᱮ ᱦᱤᱡᱩᱜ ᱠᱟᱱᱟ, ᱜᱟᱹᱰᱤ ᱫᱚᱨᱠᱟᱨ ᱭᱟ ᱯᱩᱨᱟᱹ ᱯᱮᱠᱮᱡᱽ ᱨᱮᱦᱚᱸ ᱯᱮ ᱫᱟᱬᱟ ᱫᱟᱲᱮᱭᱟᱜᱼᱟ᱾ ᱛᱚ ᱚᱱᱟᱜᱮ, ᱟᱨ ᱣᱤᱫᱟᱣᱩᱴ ᱦᱮᱰᱮᱠ ᱛᱮ ᱦᱤᱡᱩᱜ ᱟᱯᱮ, ᱠᱷᱟᱹᱞᱤ eTripto ᱥᱟᱞᱟᱜ ᱠᱚᱱᱴᱟᱠᱴ ᱟᱯᱮ ᱟᱨ ᱫᱟᱬᱟ ᱫᱟᱲᱮᱭᱟᱜᱼᱟ ᱯᱮ᱾ ᱛᱚ ᱚᱱᱟᱜᱮ, ᱛᱚ ᱥᱮᱱᱚᱜ ᱯᱮ ᱱᱤᱛᱚᱝ ᱜᱮ ᱵᱩᱠᱤᱝ ᱯᱮ ᱟᱯᱮᱭᱟᱜ ᱠᱮᱨᱞᱟ ᱨᱮᱭᱟᱜ ᱴᱨᱤᱯ᱾ ᱛᱚ ᱵᱚᱭᱦᱟ, ᱛᱮᱦᱮᱧ ᱯᱷᱟᱭᱱᱟᱞᱤ ᱤᱧ ᱥᱮᱴᱮᱨ ᱠᱟᱱᱟ ᱢᱩᱱᱱᱟᱨ᱾ ᱛᱮᱦᱮᱧᱟᱜ ᱵᱷᱤᱰᱤᱭᱳ ᱫᱚ ᱢᱩᱱᱱᱟᱨ ᱠᱷᱚᱱ ᱮᱦᱚᱵᱚᱜ ᱠᱟᱱᱟ᱾ ᱟᱨ ᱢᱩᱱᱱᱟᱨ ᱥᱤᱴᱤ ᱟᱹᱰᱤ ᱱᱟᱯᱟᱭ ᱜᱮ ᱧᱮᱞ ᱫᱟᱲᱮᱭᱟᱜ ᱠᱟᱱᱟ ᱯᱮ, ᱱᱚᱝᱠᱟ ᱠᱤᱪᱷᱩ ᱢᱮᱱᱟᱜᱼᱟ, ᱟᱹᱰᱤ ᱥᱟᱯᱷᱟ ᱜᱮ, ᱟᱹᱰᱤ ᱪᱷᱟᱲᱟ ᱪᱷᱟᱲᱟ ᱱᱚᱝᱠᱟ ᱚᱲᱟᱜ ᱢᱮᱱᱟᱜᱼᱟ, ᱡᱟᱹᱥᱛᱤ ᱚᱲᱟᱜ ᱵᱟᱹᱱᱩᱜ ᱟᱹᱱᱤᱡ, ᱡᱚᱛᱚ ᱴᱤ ᱯᱞᱟᱱᱴᱮᱥᱚᱱ ᱟᱠᱟᱫ ᱠᱚ᱾ ᱟᱨ ᱟᱹᱰᱤ ᱱᱟᱯᱟᱭ ᱡᱟᱭᱜᱟ ᱠᱟᱱᱟ᱾ ᱟᱨ ᱚᱱᱟ ᱥᱟᱶᱛᱮ ᱛᱮᱦᱮᱧᱟᱜ ᱡᱟᱦᱟᱸ ᱟᱭᱴᱤᱱᱟᱨᱤ ᱢᱮᱱᱟᱜᱼᱟ, ᱛᱮᱦᱮᱧ ᱚᱠᱟ ᱚᱠᱟ ᱥᱮᱫ ᱱᱟᱜ ᱫᱟᱬᱟᱱ ᱵᱚᱱ ᱥᱮᱱᱚᱜ ᱞᱟᱹᱜᱤᱫ, ᱥᱴᱟᱨᱴᱤᱝ ᱨᱮᱢᱟ ᱥᱤᱱᱮᱢᱮᱴᱤᱠ ᱥᱚᱴ ᱯᱮ ᱧᱮᱞ ᱠᱮᱜᱼᱟ, ᱮᱱᱛᱮ ᱨᱮᱦᱚᱸ ᱱᱩᱠᱩᱧ ᱠᱩᱞᱤ ᱠᱚᱣᱟ᱾ ᱛᱚ ᱛᱮᱦᱮᱧ ᱫᱚ ᱪᱮᱫ ᱪᱮᱫ ᱟᱭᱴᱤᱱᱟᱨᱤ ᱢᱮᱱᱟᱜᱼᱟ? ᱢᱩᱛᱩᱯᱟᱴᱤ ᱰᱮᱢ᱾ ᱢᱟᱛᱩᱯᱟᱴᱤ ᱰᱮᱢ, ᱫᱮᱱ ᱠᱚᱱᱰᱞᱟ ᱰᱮᱢ᱾ ᱠᱚᱱᱰᱞᱟ ᱰᱮᱢ᱾ ᱦᱮᱸ, ᱟᱨ ᱢᱤᱫᱴᱤᱡ ᱮᱞᱤᱯᱷᱮᱱᱴ ᱡᱟᱭᱜᱟ᱾ ᱫᱮᱣᱲᱤ ᱰᱮᱢ᱾ ᱵᱟᱝ, ᱚᱱᱟ ᱫᱚ ᱚᱸᱰᱮ ᱛᱟᱦᱮᱱᱟ ᱵᱟᱨᱤᱯᱟᱫᱟ ᱨᱮ᱾ ᱦᱚᱨᱤᱠᱩᱞ ᱰᱮᱢ᱾ ᱳᱠᱮ, ᱳᱠᱮ, ᱱᱮᱠᱥᱴ᱾ ये उस टी गार्डन। टी गार्डन, फिर उसके बाद वो वाटरफॉल है एक, ठीक है, एलिफेंट व्यू जोन है, एलिफेंट व्यू जोन हो गया, फिर इको पॉइंट है। इको पॉइंट से आने के टाइम हम वो टी गार्डन का जरा इको पॉइंट सिनेमैटिक पूरा लेंगे। आज का वीडियो कुछ भी हो, बहुत सारा जगह जाने वाले हैं, लेकिन थोड़ा ये लोग लेट में उठते हैं, साथ में मैं भी लेट में उठता हूँ। हिंदी में क्यों बोल रहा हूँ? ᱢᱩ ᱵᱤ ᱞᱮᱴ, ᱤᱧ ᱦᱚᱸ ᱞᱮᱴ ᱨᱤᱧ ᱵᱮᱨᱮᱫ ᱠᱟᱱᱟ, ᱛᱚ ᱚᱱᱟ ᱠᱷᱟᱹᱛᱤᱨ ᱮᱠᱪᱩᱭᱮᱞᱤ ᱟᱹᱰᱤ ᱜᱟᱱ ᱡᱟᱭᱜᱟ ᱫᱟᱬᱟ ᱨᱮᱭᱟᱜ ᱢᱮᱱᱟᱜᱼᱟ, ᱞᱮᱴ ᱨᱮ ᱵᱮᱨᱮᱫ ᱟᱠᱟᱱᱟᱞᱮ, ᱮᱱᱛᱮ ᱨᱮᱦᱚᱸ ᱱᱤᱛᱚᱜ ᱱᱟᱦᱟᱜ ᱞᱟᱧᱪ ᱠᱟᱛᱮ ᱥᱤᱫᱷᱟᱹ ᱞᱮ ᱚᱰᱚᱠᱚᱜᱼᱟ ᱫᱟᱬᱟᱱ ᱵᱟᱠᱷᱨᱟ᱾ ᱛᱚ ᱱᱚᱝᱠᱟ ᱠᱤᱪᱷᱩ ᱮᱨᱤᱭᱟ ᱢᱮᱱᱟᱜᱼᱟ, ᱮᱱᱰ ᱫᱷᱟᱹᱵᱤᱡ ᱵᱷᱤᱰᱤᱭᱳ ᱧᱮᱞ ᱯᱮ ᱵᱚᱭᱦᱟ, ᱟᱭᱢᱟ ᱰᱷᱮᱨ ᱡᱤᱱᱤᱥ ᱧᱮᱞ ᱨᱮᱭᱟᱜ ᱢᱮᱱᱟᱜᱼᱟ᱾ ᱫᱮᱞᱟ ᱵᱚᱱ᱾ ᱦᱚᱨ ᱧᱮᱞ ᱯᱮ, ᱟᱨ ᱱᱚᱝᱠᱟᱱᱟᱜ ᱨᱳᱰ ᱨᱮ ᱡᱩᱫᱤ ᱟᱯᱮ ᱯᱮ ᱴᱨᱟᱵᱷᱮᱞᱤᱝᱟ ᱟᱨ ᱜᱟᱹᱰᱤ ᱤᱫᱤ ᱠᱟᱛᱮ ᱨᱳᱰ ᱴᱨᱤᱯ ᱯᱮ ᱠᱚᱨᱟᱣᱟ, ᱛᱤᱱᱟᱹᱜ ᱢᱚᱥᱛ ᱵᱩᱡᱷᱟᱹᱜᱼᱟ᱾ ᱡᱚᱠᱷᱚᱱ ᱤᱧ ᱪᱮᱱᱱᱟᱭ ᱮᱠᱥᱯᱨᱮᱥ ᱤᱧ ᱧᱮᱞ ᱞᱮᱜᱼᱟ, ᱤᱧ ᱩᱱ ᱡᱚᱠᱷᱚᱱ ᱠᱷᱚᱱ ᱜᱮ ᱢᱤᱫᱴᱟᱝ ᱡᱮᱞᱮᱥᱤ ᱤᱧᱟᱹᱜ ᱢᱚᱱᱮ ᱨᱮ ᱛᱟᱦᱮᱸ ᱞᱮᱱᱟ ᱠᱤ ᱱᱚᱰᱮ ᱠᱷᱚᱱ, ᱱᱚᱰᱮ ᱫᱚ ᱛᱤᱥ ᱵᱟᱝ ᱛᱤᱥ ᱱᱚᱣᱟ ᱴᱤ ᱯᱞᱟᱱᱴᱮᱥᱚᱱ, ᱱᱚᱣᱟ ᱡᱟᱦᱟᱸ ᱜᱟᱨᱰᱮᱱ ᱢᱮᱱᱟᱜᱼᱟ, ᱚᱸᱰᱮᱧ ᱥᱮᱱᱚᱜ ᱜᱮᱭᱟ᱾ ᱛᱮᱦᱮᱧ ᱯᱷᱟᱭᱱᱟᱞᱤ ᱵᱚᱱ ᱦᱮᱡ ᱟᱠᱟᱱᱟ᱾ ᱱᱤᱛᱚᱜ ᱦᱟᱸᱜ ᱛᱤᱸᱜᱩ ᱨᱮ ᱱᱟᱦᱟᱜ ᱟᱯᱮ ᱚᱱᱟ ᱰᱨᱳᱱ ᱥᱚᱴ ᱠᱚ ᱦᱟᱛᱟᱣ ᱠᱟᱛᱮ ᱤᱧ ᱫᱮᱠᱷᱟᱣ ᱟᱯᱮᱭᱟ᱾ ᱟᱯᱮ ᱠᱟᱹᱴᱤᱡ ᱡᱮᱞᱮᱥ ᱧᱚᱜᱚᱜ ᱯᱮ, ᱟᱯᱮ ᱦᱚᱸ ᱠᱮᱨᱞᱟ ᱦᱤᱡᱩᱜ ᱯᱮ᱾ ᱡᱟᱦᱟᱸᱭ ᱠᱚ ᱦᱮᱡ ᱟᱠᱟᱱᱟ ᱴᱷᱤᱠ ᱜᱮᱭᱟ, ᱵᱟᱴ ᱡᱟᱦᱟᱸᱭ ᱠᱚ ᱵᱟᱠᱚ ᱦᱮᱡ ᱟᱠᱟᱱᱟ, ᱦᱤᱡᱩᱜ ᱟᱯᱮ᱾ ᱤᱧᱟᱹᱜ ᱞᱟᱭᱤᱯᱷ ᱨᱮ ᱟᱹᱰᱤ ᱜᱟᱱ ᱡᱟᱭᱜᱟ ᱨᱮ ᱤᱧ ᱰᱨᱳᱱ ᱤᱧ ᱚᱴᱟᱝ ᱟᱠᱟᱫᱼᱟ, ᱟᱹᱰᱤ ᱜᱟᱱ ᱠᱟᱱᱴᱨᱤ ᱨᱮ, ᱟᱹᱰᱤ ᱜᱟᱱ ᱱᱟᱯᱟᱭ ᱱᱟᱯᱟᱭ ᱡᱟᱭᱜᱟ ᱨᱮ᱾ ᱢᱮᱱᱠᱷᱟᱱ ᱱᱚᱰᱮ ᱰᱨᱳᱱ ᱚᱴᱟᱝ ᱵᱟᱠᱷᱨᱟ ᱠᱮᱨᱞᱟ ᱨᱮᱭᱟᱜ ᱡᱟᱦᱟᱸ ᱴᱤ ᱜᱟᱨᱰᱮᱱ ᱢᱮᱱᱟᱜᱼᱟ, ᱯᱩᱭᱞᱩ ᱥᱴᱚᱯ ᱠᱟᱱᱟ ᱛᱟᱞᱮ ᱱᱚᱣᱟ ᱫᱚ᱾ ᱱᱤᱛᱚᱝ ᱯᱷᱟᱥᱴ ᱥᱴᱚᱯ ᱞᱮ ᱦᱟᱛᱟᱣ ᱠᱮᱫᱟ᱾ ᱱᱚᱰᱮ ᱰᱨᱳᱱ ᱚᱴᱟᱝ ᱵᱟᱠᱷᱨᱟ ᱟᱹᱰᱤ ᱮᱠᱥᱟᱭᱴᱮᱰ ᱢᱤᱱᱟᱹᱧᱟ᱾ ᱥᱳ ᱟᱯᱮ ᱦᱚᱸ ᱧᱮᱞ ᱯᱮ ᱪᱮᱫ ᱞᱮᱠᱟ ᱵᱩᱡᱷᱟᱹᱜ ᱠᱟᱱᱟ ᱱᱚᱣᱟ ᱡᱟᱭᱜᱟ᱾ ᱥᱳ 3, 2, 1, ᱜᱳ᱾ ᱱᱚᱣᱟ ᱛᱟᱭᱚᱢ ᱥᱮᱫ ᱨᱮ ᱰᱨᱳᱱ ᱤᱧ ᱚᱰᱟᱣᱮᱫ ᱛᱟᱦᱮᱸᱫ ᱟᱨ ᱟᱹᱰᱤ ᱱᱟᱯᱟᱭ ᱵᱷᱤᱭᱩ ᱧᱮᱞ ᱠᱮᱜᱼᱟ ᱯᱮ᱾ ᱡᱟᱦᱟᱸ ᱞᱮᱠᱟ ᱢᱟᱲᱟᱝ ᱥᱮᱫ ᱟᱹᱰᱤ ᱰᱷᱮᱨ ᱡᱤᱱᱤᱥ ᱵᱚᱱ ᱧᱮᱞᱟ, ᱡᱟᱦᱟᱸ ᱞᱮᱠᱟ ᱠᱮᱨᱞᱟ ᱫᱚ ᱯᱷᱮᱢᱟᱥᱟ ᱟᱡᱟᱜ ᱠᱟᱞᱪᱟᱨ, ᱢᱤᱠᱥ ᱠᱟᱞᱪᱟᱨ ᱵᱟᱠᱷᱨᱟ᱾ ᱟᱨ ᱱᱚᱰᱮ ᱫᱚ ᱢᱟᱱᱮ ᱴᱤ ᱜᱟᱨᱰᱮᱱ ᱯᱮ ᱧᱮᱞᱟ, ᱢᱟᱣᱩᱱᱴᱮᱱᱥ ᱯᱮ ᱧᱮᱞᱟ, ᱥᱤ ᱵᱤᱪ ᱯᱮ ᱧᱮᱞᱟ, ᱵᱩᱨᱩ ᱫᱟᱨᱮ ᱡᱚᱛᱚᱣᱟᱜ ᱢᱮᱱᱟᱜᱼᱟ ᱱᱚᱰᱮ, ᱣᱟᱴᱟᱨᱯᱷᱚᱞ ᱢᱮᱱᱟᱜᱼᱟ᱾ ᱚᱱᱠᱟᱜᱮ ᱱᱚᱣᱟ ᱵᱷᱤᱰᱤᱭᱳ ᱨᱮᱦᱚᱸ ᱟᱹᱰᱤ ᱰᱷᱮᱨ ᱡᱤᱱᱤᱥ ᱨᱮᱱᱟᱜ ᱵᱷᱮᱜᱟᱨ ᱵᱷᱮᱜᱟᱨ ᱡᱤᱱᱤᱥ ᱮᱱᱰ ᱫᱷᱟᱹᱵᱤᱡ ᱯᱮ ᱧᱮᱞ ᱧᱟᱢᱟ᱾ ᱛᱚ ᱮᱱᱰ ᱫᱷᱟᱹᱵᱤᱡ ᱧᱮᱞ ᱯᱮ ᱵᱷᱤᱰᱤᱭᱳ᱾ ᱱᱚᱣᱟ ᱡᱟᱭᱜᱟ ᱵᱟᱹᱜᱤ ᱠᱟᱛᱮ ᱵᱟᱭ ᱥᱮᱱᱚᱜ ᱥᱟᱱᱟᱧ ᱠᱟᱱᱟ, ᱢᱮᱱᱠᱷᱟᱱ ᱢᱟᱲᱟᱝ ᱥᱮᱫ ᱟᱨᱦᱚᱸ ᱱᱟᱯᱟᱭ ᱡᱟᱭᱜᱟ ᱢᱮᱱᱟᱜᱼᱟ᱾ ᱛᱚ ᱫᱮᱞᱟ ᱢᱟ᱾ ᱣᱟᱣ, ᱦᱚᱨ ᱫᱷᱟᱨᱮ ᱨᱮ ᱜᱟᱡᱚᱨ ᱫᱟᱨᱮ ᱠᱚ ᱟᱹᱠᱷᱨᱤᱧᱟ, ᱱᱚᱣᱟ ᱫᱚ ᱠᱤᱨᱤᱧ ᱠᱟᱛᱮ ᱰᱟᱭᱨᱮᱠᱴ ᱯᱮ ᱡᱚᱢ ᱫᱟᱲᱮᱭᱟᱜᱼᱟ᱾ ᱟᱨ ᱱᱚᱰᱮ ᱢᱤᱫᱴᱟᱝ ᱢᱮᱜᱤ ᱫᱚᱠᱟᱱ ᱢᱮᱱᱟᱜᱼᱟ᱾ ᱟᱨ ᱱᱚᱣᱟ ᱛᱟᱞᱮ ᱥᱮᱠᱮᱱᱰ ᱥᱴᱚᱯ ᱠᱟᱱᱟ᱾ ᱱᱚᱰᱮ ᱢᱤᱫᱴᱟᱝ ᱯᱟᱭᱤᱯ ᱞᱟᱭᱤᱱ ᱢᱮᱱᱟᱜᱼᱟ, ᱱᱚᱰᱮ ᱢᱤᱫᱴᱟᱝ ᱯᱟᱭᱤᱯ ᱞᱟᱭᱤᱱ ᱮᱨᱤᱭᱟ ᱢᱮᱱᱟᱜᱼᱟ, ᱡᱟᱦᱟᱸ ᱫᱚ ᱯᱟᱭᱤᱯ ᱞᱟᱭᱤᱱ ᱠᱷᱚᱱ ᱵᱮᱥ ᱵᱷᱤᱭᱩ ᱦᱤᱡᱩᱜᱼᱟ᱾ ᱚᱸᱰᱮ ᱵᱚᱱ ᱦᱟᱸᱜ ᱵᱚᱱ ᱥᱮᱱᱚᱜᱼᱟ ᱱᱤᱛᱚᱝ᱾ ᱛᱚ ᱫᱮᱞᱟ ᱵᱚᱱ᱾ ᱟᱨ ᱱᱚᱰᱮ ᱟᱹᱰᱤ ᱰᱷᱮᱨ ᱜᱟᱡᱚᱨ ᱫᱟᱨᱮ ᱫᱚᱦᱚ ᱟᱠᱟᱫ ᱱᱩᱭ᱾ ᱯᱟᱭᱤᱯ ᱞᱟᱭᱤᱱ ᱯᱷᱳᱴᱳ ᱯᱚᱭᱮᱱᱴ ᱠᱟᱱᱟ, ᱵᱷᱤᱭᱩ ᱯᱚᱭᱮᱱᱴ ᱠᱟᱱᱟ᱾ ᱱᱚᱰᱮ ᱥᱮᱱ ᱠᱟᱛᱮ ᱟᱯᱮ ᱯᱷᱳᱴᱳ ᱯᱮ ᱨᱟᱠᱟᱵ ᱫᱟᱲᱮᱭᱟᱜᱼᱟ, ᱤᱧ ᱦᱚᱸ ᱯᱷᱳᱴᱳᱭᱮᱱᱟᱹᱧ᱾ ᱟᱨ ᱱᱚᱣᱟ ᱫᱚ ᱫᱟᱜ ᱪᱚᱴ ᱠᱷᱚᱱ ᱦᱤᱡᱩᱜ ᱠᱟᱱᱟ ᱱᱚᱛᱮ ᱞᱟᱛᱟᱨ ᱥᱮᱫ, ᱢᱮᱱᱠᱷᱟᱱ ᱟᱹᱰᱤ ᱤᱱᱴᱟᱨᱮᱥᱴᱤᱝ ᱵᱷᱤᱭᱩ ᱢᱮᱱᱟᱜᱼᱟ ᱱᱚᱰᱮ, ᱟᱹᱰᱤ ᱪᱚᱨᱚᱠ ᱜᱮᱭᱟ᱾ ᱪᱚᱞ᱾ ᱛᱚ ᱵᱚᱭᱦᱟ, ᱱᱤᱛᱚᱝ ᱤᱧ ᱡᱟᱦᱟᱸ ᱞᱮᱠᱟ ᱵᱷᱤᱰᱤᱭᱳ ᱱᱚᱰᱮ ᱠᱷᱚᱱ ᱜᱤᱧ ᱮᱦᱚᱵ ᱞᱮᱜᱼᱟ, ᱱᱚᱣᱟ ᱫᱚᱠᱚ ᱢᱮᱛᱟᱜᱼᱟ ᱯᱷᱳᱴᱳ ᱯᱚᱭᱮᱱᱴ᱾ ᱟᱯᱮ ᱦᱚᱸ ᱛᱤᱥ ᱯᱮ ᱦᱤᱡᱩᱜ ᱠᱷᱟᱱ ᱱᱚᱣᱟ ᱯᱷᱳᱴᱳ ᱯᱚᱭᱮᱱᱴ ᱠᱷᱚᱱ ᱟᱯᱮᱭᱟᱜ ᱯᱷᱳᱴᱳ ᱯᱮ ᱨᱟᱠᱟᱵ ᱫᱟᱲᱮᱭᱟᱜᱼᱟ᱾ ᱚᱱᱟ ᱥᱟᱶᱛᱮ ᱱᱚᱰᱮ ᱠᱷᱚᱱ ᱵᱩᱨᱩ ᱧᱮᱞᱚᱜ ᱠᱟᱱᱟ, ᱯᱩᱨᱟᱹ ᱜᱨᱤᱱᱟᱨᱤ, ᱯᱩᱨᱟᱹ ᱞᱤᱞ ᱜᱮᱭᱟ ᱜᱚᱴᱟ ᱯᱟᱲᱟ᱾ ᱟᱨ ᱞᱟᱛᱟᱨ ᱨᱮ ᱠᱤᱪᱷᱩ ᱦᱚᱲ ᱪᱟ ᱵᱟᱜᱟᱱ ᱨᱮᱠᱚ ᱠᱟᱹᱢᱤᱭᱮᱫᱼᱟ, ᱟᱨ ᱱᱚᱰᱮ ᱠᱤᱪᱷᱩ ᱦᱚᱲ ᱴᱩᱨᱤᱥᱴ ᱡᱟᱦᱟᱸᱭ ᱠᱚ ᱦᱤᱡᱩᱜᱼᱟ, ᱱᱚᱰᱮ ᱠᱚ ᱯᱷᱳᱴᱳ ᱠᱚ ᱨᱟᱠᱟᱵᱟ᱾ ᱟᱨ ᱱᱚᱰᱮ ᱫᱚ ᱜᱚᱴᱟ ᱯᱟᱲᱟ ᱜᱮ ᱴᱤ ᱜᱟᱨᱰᱮᱱ ᱢᱮᱱᱟᱜᱼᱟ, ᱛᱚ ᱥᱟᱺᱜᱤᱧ ᱥᱟᱺᱜᱤᱧ ᱫᱷᱟᱹᱵᱤᱡ ᱡᱟᱦᱟᱸ ᱵᱩᱨᱩ ᱢᱮᱱᱟᱜᱼᱟ, ᱵᱩᱨᱩ ᱫᱚ ᱯᱩᱨᱟᱹ ᱴᱤ ᱜᱟᱨᱰᱮᱱ ᱛᱮᱜᱮ ᱠᱚ ᱵᱮᱱᱟᱣ ᱟᱠᱟᱫᱼᱟ᱾ ᱟᱨ ᱵᱷᱮᱜᱟᱨ ᱫᱷᱟᱨᱮ ᱫᱚ ᱫᱟᱨᱮ ᱩᱱᱟᱹᱜ ᱵᱟᱹᱱᱩᱜ ᱟᱹᱱᱤᱡ, ᱛᱚ ᱯᱩᱨᱟᱹ ᱜᱚᱴᱟ ᱯᱟᱲᱟ ᱜᱮ ᱟᱯᱮ ᱯᱷᱳᱴᱳ, ᱛᱚ ᱟᱯᱮ ᱜᱚᱴᱟ ᱯᱟᱲᱟ ᱜᱮ, ᱮᱠᱪᱩᱭᱮᱞᱤ ᱟᱯᱮ ᱜᱚᱴᱟ ᱯᱟᱲᱟ ᱜᱮ ᱵᱷᱤᱭᱩ ᱯᱮ ᱧᱟᱢᱟ, ᱱᱚᱝᱠᱟ ᱜᱚᱴᱟ ᱯᱟᱲᱟ ᱨᱮᱭᱟᱜ ᱵᱷᱤᱭᱩ ᱯᱮ ᱧᱮᱞ ᱫᱟᱲᱮᱭᱟᱜᱼᱟ᱾ ᱢᱟᱱᱮ ᱥᱟᱺᱜᱤᱧ ᱥᱟᱺᱜᱤᱧ ᱫᱷᱟᱹᱵᱤᱡ ᱵᱩᱨᱩ ᱠᱚ ᱡᱚᱛᱚᱣᱟᱜ ᱤᱧ ᱧᱮᱞ ᱧᱟᱢᱮᱫᱼᱟ ᱤᱧ, ᱟᱨ ᱠᱞᱤᱭᱟᱨ᱾ ᱟᱨ ᱚᱭᱮᱫᱟᱨ ᱠᱷᱟᱨᱟᱯ ᱧᱚᱜ ᱞᱮᱱᱠᱷᱟᱱ ᱠᱟᱹᱴᱤᱡ ᱯᱨᱚᱵᱞᱮᱢ ᱜᱮᱭᱟ, ᱵᱟᱴ ᱱᱤᱛᱚᱝ ᱫᱚ ᱠᱟᱹᱴᱤᱡ ᱥᱤᱛᱩᱝ ᱟᱠᱟᱫ ᱫᱚ ᱟᱹᱰᱤ ᱵᱮᱥ ᱧᱮᱞᱚᱜ ᱠᱟᱱᱟ᱾ ᱟᱯᱮ ᱦᱚᱸ ᱛᱤᱥ ᱯᱮ ᱦᱤᱡᱩᱜ ᱠᱟᱱ ᱠᱷᱟᱱ ᱦᱤᱡᱩᱜ ᱯᱮ, ᱡᱟᱦᱟᱸ ᱛᱤᱱᱟᱹᱜ ᱤᱧ ᱴᱤ ᱜᱟᱨᱰᱮᱱ ᱤᱧ ᱫᱟᱬᱟ ᱠᱟᱜᱼᱟ, ᱟᱥᱟᱢ ᱦᱟᱱᱛᱮ ᱱᱟᱛᱮ ᱪᱮᱫ ᱠᱚᱠᱚ ᱢᱮᱛᱟᱜᱼᱟ ᱚᱱᱟ ᱫᱚ, ᱥᱨᱤᱞᱚᱝᱠᱟ, ᱠᱮᱱᱰᱤ, ᱚᱱᱟ ᱠᱚᱨᱮ ᱱᱚᱝᱠᱟᱱᱟᱜ ᱴᱤ ᱜᱟᱨᱰᱮᱱ ᱫᱚ ᱵᱟᱹᱧ ᱧᱮᱞ ᱟᱠᱟᱫᱼᱟ᱾ ᱟᱹᱰᱤ ᱪᱚᱨᱚᱠ ᱜᱮᱭᱟ᱾ ᱱᱤᱛᱚᱝ ᱦᱚᱸ ᱟᱨᱚ ᱢᱟᱲᱟᱝ ᱥᱮᱫ ᱟᱹᱰᱤ ᱜᱟᱱ ᱡᱟᱭᱜᱟ ᱫᱟᱬᱟᱱ ᱨᱮᱭᱟᱜ ᱢᱮᱱᱟᱜᱼᱟ᱾ ᱛᱚ ᱫᱮᱞᱟ ᱵᱚᱱ ᱢᱟᱲᱟᱝ ᱥᱮᱫ ᱵᱚᱱ ᱥᱮᱱ ᱞᱮᱱ ᱜᱮ᱾ ᱛᱚ ᱵᱚᱭᱦᱟ, ᱱᱚᱰᱮ ᱦᱮᱡ ᱠᱟᱛᱮ, ᱱᱚᱰᱮ ᱧᱮᱞ ᱠᱟᱛᱮ, ᱱᱚᱰᱮ ᱯᱷᱳᱴᱳ ᱠᱚ ᱨᱟᱠᱟᱵ ᱯᱚᱨᱮ ᱤᱧ ᱴᱷᱤᱠᱟᱹ ᱠᱮᱫ ᱤᱧ ᱱᱚᱣᱟ ᱫᱚ ᱯᱷᱳᱴᱳ ᱯᱚᱭᱮᱱᱴ ᱪᱮᱫᱟᱜ ᱠᱚ ᱢᱮᱛᱟᱜᱟᱜᱼᱟ᱾ ᱮᱠᱪᱩᱭᱮᱞ ᱨᱮ ᱟᱹᱰᱤ ᱵᱤᱭᱩᱴᱤᱯᱷᱩᱞ ᱜᱮᱭᱟ᱾ ᱟᱨ ᱪᱚᱴ ᱨᱮ ᱚᱱᱟ ᱡᱟᱦᱟᱸ ᱠᱩᱲᱟᱹ ᱥᱮᱱᱚᱜ ᱠᱟᱱᱟ, ᱚᱱᱟ ᱫᱚ ᱯᱩᱨᱟᱹ ᱥᱞᱳᱞᱤ ᱱᱚᱝᱠᱟ ᱢᱩᱵᱷ ᱮᱜᱼᱟ᱾ ᱟᱨ ᱟᱹᱰᱤ ᱱᱟᱯᱟᱭ ᱞᱳᱠᱮᱥᱚᱱ ᱠᱟᱱᱟ ᱵᱚᱭᱦᱟ᱾ ᱟᱹᱰᱤᱜᱟᱱ ᱴᱤ ᱜᱟᱨᱰᱮᱱ ᱞᱟᱭᱤᱯᱷ ᱨᱤᱧ ᱧᱮᱞ ᱟᱠᱟᱫ, ᱵᱟᱴ ᱱᱚᱣᱟ ᱫᱚ ᱟᱹᱰᱤ ᱮᱯᱤᱠ ᱜᱮᱭᱟ, ᱟᱹᱰᱤ ᱱᱟᱯᱟᱭ ᱜᱮᱭᱟ᱾ ᱛᱚᱵᱮ ᱱᱤᱛᱚᱜ ᱢᱟᱛᱛᱩᱯᱟᱴᱤ ᱰᱮᱢ ᱴᱷᱮᱱ ᱞᱮ ᱛᱤᱸᱜᱩ ᱟᱠᱟᱱᱟ᱾ ᱟᱨ ᱰᱮᱢ ᱫᱚ ᱟᱹᱰᱤ ᱪᱚᱨᱚᱠ ᱜᱮᱭᱟ, ᱢᱮᱱᱠᱷᱟᱱ ᱡᱟᱦᱟᱸ ᱴᱷᱮᱱ ᱠᱷᱚᱱ ᱵᱮᱥ ᱵᱷᱤᱭᱩ ᱦᱤᱡᱩᱜᱼᱟ, ᱚᱸᱰᱮ ᱫᱚ ᱡᱟᱹᱞᱤ ᱠᱚ ᱞᱟᱜᱟᱣ ᱟᱠᱟᱫᱼᱟ, ᱵᱷᱤᱰᱤᱭᱳ ᱵᱟᱯᱮ ᱦᱟᱛᱟᱣ ᱫᱟᱲᱮᱭᱟᱜᱼᱟ᱾ ᱢᱮᱱᱠᱷᱟᱱ ᱠᱷᱟᱹᱞᱤ ᱢᱮᱫ ᱛᱮ ᱧᱮᱞ ᱵᱟᱠᱷᱨᱟ ᱫᱚ ᱡᱟᱦᱟᱸ ᱴᱷᱮᱱ ᱰᱮᱢ ᱨᱮᱱᱟᱜ ᱢᱤᱫᱴᱟᱝ ᱵᱨᱤᱡᱽ ᱢᱮᱱᱟᱜᱼᱟ, ᱚᱸᱰᱮ ᱯᱮ ᱦᱮᱡ ᱫᱟᱲᱮᱭᱟᱜᱼᱟ᱾ ᱟᱨ ᱥᱟᱭᱤᱰ ᱥᱟᱭᱤᱰ ᱨᱮ ᱥᱱᱮᱠᱥ ᱫᱚᱠᱟᱱ ᱠᱚ ᱢᱮᱱᱟᱜᱼᱟ, ᱥᱱᱮᱠᱥ ᱦᱚᱸᱯᱮ ᱡᱚᱢ ᱫᱟᱲᱮᱭᱟᱜᱼᱟ᱾ ᱚᱱᱟ ᱥᱟᱶᱛᱮ ᱫᱷᱟᱨᱮ ᱫᱷᱟᱨᱮ ᱛᱮ ᱜᱚᱴᱟ ᱯᱟᱨᱟ ᱵᱩᱨᱩ ᱢᱮᱱᱟᱜᱼᱟ ᱟᱨ ᱯᱩᱨᱟᱹ ᱪᱚᱨᱚᱠ ᱛᱟᱞᱟᱨᱮ ᱫᱟᱜ ᱢᱮᱱᱟᱜᱼᱟ᱾ ᱟᱨ ᱱᱚᱰᱮ ᱵᱳᱴᱤᱝ ᱦᱚᱸᱯᱮ ᱠᱚᱨᱟᱣ ᱫᱟᱲᱮᱭᱟᱜᱼᱟ, ᱢᱮᱱᱠᱷᱟᱱ ᱟᱞᱮ ᱫᱚ ᱚᱱᱟ ᱵᱳᱴᱤᱝ ᱫᱚ ᱤᱠᱳ ᱯᱚᱭᱮᱱᱴ ᱨᱮᱞᱮ ᱠᱚᱨᱟᱣᱟ᱾ ᱛᱚ ᱧᱮᱞᱮᱫ ᱱᱚᱰᱮ ᱰᱨᱳᱱ ᱚᱴᱟᱝ ᱠᱚ ᱢᱟᱱᱟ, ᱯᱟᱨᱢᱤᱥᱚᱱ ᱢᱟᱱᱟ ᱠᱚ ᱞᱟᱹᱭᱮᱜᱼᱟ᱾ ᱵᱟᱹᱱᱩᱜᱼᱟ ᱠᱚ ᱞᱟᱹᱭᱮᱜᱼᱟ᱾ ᱛᱚ ᱟᱵᱚ ᱵᱚᱱ ᱧᱮᱞᱟ ᱚᱴᱟᱝ ᱠᱟᱛᱮ, ᱫᱷᱚᱨᱚ ᱠᱚ ᱥᱟᱵ ᱠᱮᱫ ᱵᱚᱱᱟ, ᱥᱟᱵ ᱵᱚᱱᱟ ᱠᱚ, ᱵᱟᱠᱷᱟᱱ ᱫᱷᱚᱨᱚ ᱰᱨᱳᱱ ᱦᱚᱸᱧ ᱚᱴᱟᱝ ᱠᱮᱜᱼᱟ, ᱱᱟᱯᱟᱭ ᱢᱤᱫᱴᱟᱝ ᱰᱮᱢ ᱨᱮᱭᱟᱜ ᱵᱷᱤᱰᱤᱭᱳ ᱯᱮ ᱧᱮᱞ ᱫᱟᱲᱮᱭᱟᱜᱼᱟ᱾ ᱟᱫᱚ ᱪᱚᱞᱚ ᱵᱚᱱ᱾ ᱨᱮᱭᱟᱜ ᱵᱳᱴ ᱡᱟᱦᱟᱸ ᱫᱩᱲᱩᱵ ᱵᱟᱠᱷᱨᱟ ᱱᱚᱰᱮ ᱠᱷᱚᱱ ᱵᱳᱴ ᱮ ᱟᱲᱟᱜᱟ ᱱᱟᱦᱟᱜ, ᱱᱚᱣᱟ ᱮᱨᱤᱭᱟ ᱠᱟᱱᱟ᱾ ᱟᱨ ᱥᱟᱢᱟᱝ ᱨᱮ ᱵᱷᱤᱭᱩ ᱧᱮᱞ ᱯᱮ ᱛᱤᱱᱟᱹᱜ ᱪᱚᱨᱚᱠ ᱢᱮᱱᱟᱜᱼᱟ᱾ ᱛᱚ ᱠᱤᱪᱷᱩ ᱱᱚᱝᱠᱟᱱ ᱵᱷᱤᱭᱩ ᱥᱟᱶ ᱛᱮ ᱱᱟᱦᱟᱜ ᱵᱚᱱ ᱵᱳᱴᱤᱝ ᱞᱟᱹᱜᱤᱫ ᱛᱟᱞᱟᱝ ᱵᱚᱱ᱾ ᱵᱳᱴ ᱨᱮ ᱦᱮᱡ ᱠᱟᱛᱮ ᱞᱮ ᱫᱩᱲᱩᱵ ᱮᱱᱟ᱾ ᱵᱟᱨᱭᱟ ᱱᱟᱣᱟ ᱡᱚᱴᱟᱣ ᱞᱤᱧ ᱧᱟᱢ ᱟᱠᱟᱫ ᱠᱚᱣᱟ᱾ ᱢᱟᱱᱮ ᱱᱚᱣᱟ ᱵᱳᱴ ᱨᱮ ᱯᱟᱸᱪ ᱡᱚᱱ ᱠᱚ ᱥᱮᱱᱚᱜᱼᱟ, ᱛᱚ ᱟᱞᱮ ᱯᱮ ᱦᱚᱲ ᱟᱨ ᱵᱟᱨ ᱦᱚᱲ ᱟᱞᱮ ᱠᱚ ᱡᱚᱭᱮᱱ ᱟᱠᱟᱫ ᱞᱮᱭᱟ᱾ ᱟᱨ ᱴᱳᱴᱟᱞ ᱯᱟᱸᱪ ᱡᱚᱱ ᱞᱮ ᱦᱩᱭᱮᱱᱟ, 1080 ᱴᱟᱠᱟ, ᱯᱟᱨ ᱯᱟᱨᱥᱚᱱ 220 ᱠᱟᱛᱮ ᱯᱟᱲᱟᱜ ᱠᱟᱱᱟ ᱯᱟᱞᱮᱫ, ᱦᱳᱭ᱾ ᱛᱚ ᱚᱱᱠᱟ ᱠᱤᱪᱷᱩ ᱢᱮᱱᱟᱜᱼᱟ᱾ ᱱᱤᱛᱚᱜ ᱱᱟᱦᱟᱜ ᱵᱳᱴ ᱨᱮᱭᱟᱜ ᱵᱳᱴᱤᱝ ᱦᱚᱸᱵᱚᱱ ᱠᱚᱨᱟᱣᱟ, ᱚᱱᱟ ᱥᱟᱶᱛᱮ ᱱᱚᱰᱮ ᱡᱟᱦᱟᱸ ᱢᱚᱥᱛ ᱣᱟᱞᱟ ᱵᱷᱤᱭᱩ ᱢᱮᱱᱟᱜᱼᱟ, ᱚᱱᱟ ᱦᱚᱸ ᱱᱟᱦᱟᱜ ᱤᱧ ᱩᱫᱩᱜ ᱟᱯᱮᱭᱟ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱳᱠᱮ ᱵᱷᱟᱭ, ᱵᱳᱴ ᱨᱟᱭᱤᱰ, let's ᱜᱳ᱾ ᱛᱚ ᱵᱚᱭᱦᱟ, ᱤᱧᱟᱹᱜ ᱞᱟᱭᱤᱯᱷ ᱨᱮ ᱡᱟᱦᱟᱸ ᱛᱤᱱᱟᱹᱜ ᱵᱳᱴᱤᱝ ᱮᱠᱥᱯᱤᱨᱤᱭᱮᱱᱥ ᱤᱧ ᱠᱚᱨᱟᱣ ᱟᱠᱟᱫ, ᱚᱱᱟ ᱵᱷᱤᱛᱤᱨ ᱨᱮ ᱱᱚᱣᱟ ᱫᱚ ᱤᱧᱟᱹᱜ ᱵᱮᱥᱴ ᱵᱳᱴᱤᱝ ᱮᱠᱥᱯᱤᱨᱤᱭᱮᱱᱥ ᱠᱟᱱᱟ᱾ ᱪᱮᱫᱟᱜ ᱥᱮ ᱱᱚᱸᱰᱮᱱᱟᱜ ᱡᱟᱦᱟᱸ ᱞᱳᱠᱮᱥᱚᱱ ᱢᱮᱱᱟᱜᱼᱟ, ᱟᱹᱰᱤ ᱪᱚᱨᱚᱠ ᱜᱮᱭᱟ᱾ ᱟᱨ ᱜᱚᱴᱟ ᱯᱟᱲᱟ ᱡᱟᱦᱟᱸ ᱱᱚᱣᱟ ᱫᱟᱜ ᱦᱚᱸ ᱢᱮᱱᱟᱜᱼᱟ, ᱞᱮᱠ ᱦᱚᱸ ᱢᱮᱱᱟᱜᱼᱟ, ᱱᱚᱣᱟ ᱦᱚᱸ ᱟᱹᱰᱤ ᱪᱚᱨᱚᱠ ᱜᱮᱭᱟ, ᱞᱮᱠ ᱡᱟᱦᱟᱸ ᱢᱮᱱᱟᱜᱼᱟ᱾ ᱟᱨ ᱡᱟᱦᱟᱸ ᱵᱷᱤᱞᱮᱡᱽ, ᱱᱚᱣᱟ ᱵᱩᱨᱩ ᱪᱚᱴ ᱨᱮ ᱵᱷᱤᱞᱮᱡᱽ ᱠᱤᱪᱷᱩ ᱜᱟᱱ ᱧᱮᱞᱚᱜ ᱠᱟᱱᱟ, ᱚᱱᱟ ᱠᱚᱦᱚᱸ ᱟᱹᱰᱤ ᱪᱚᱨᱚᱠ ᱜᱮᱭᱟ᱾ ᱟᱨ ᱚᱱᱟ ᱥᱟᱶᱛᱮ ᱢᱟᱱᱮ ᱪᱮᱫ ᱤᱧ ᱞᱟᱹᱭᱟ, ᱫᱟᱜ ᱟᱨ ᱱᱚᱸᱰᱮᱱᱟᱜ ᱢᱟᱣᱩᱱᱴᱮᱱᱮᱥ ᱵᱩᱨᱩ ᱟᱨ ᱣᱮᱫᱟᱨ, ᱟᱹᱰᱤ ᱟᱹᱰᱤ ᱵᱮᱥ ᱮᱠᱥᱯᱤᱨᱤᱭᱮᱱᱥ ᱛᱟᱦᱮᱸ ᱞᱮᱱᱟ᱾ ᱛᱚ ᱫᱮᱞᱟ ᱢᱟ ᱱᱤᱛᱚᱝ ᱫᱚᱵᱚᱱ ᱨᱩᱣᱟᱹᱲᱟ᱾ ᱱᱤᱛᱚᱝ ᱦᱟᱸᱜ ᱮᱱᱰᱤᱝ ᱤᱭᱟᱹ ᱠᱚᱨᱟᱣᱟ, ᱡᱷᱟᱴᱠᱟ ᱱᱟᱦᱟᱜ ᱞᱟᱜᱟᱣᱟ ᱱᱚᱝᱠᱟ ᱜᱩᱨᱩᱨ ᱜᱩᱨᱩᱨ ᱱᱟᱦᱟᱜ᱾ ᱪᱚᱞᱚ ᱵᱚᱭᱦᱟ᱾ ᱵᱟᱜᱟᱱ ᱛᱟᱞᱟᱨᱮ, ᱢᱟᱱᱮ ᱪᱟ ᱵᱟᱜᱟᱱ ᱧᱮᱞ ᱧᱮᱞ ᱛᱮ ᱪᱟ ᱧᱩ ᱨᱮᱭᱟᱜ ᱢᱚᱡᱟ ᱜᱮ ᱵᱷᱮᱜᱟᱨ ᱢᱮᱱᱟᱜᱼᱟ᱾ ᱢᱤᱫᱴᱟᱝ ᱥᱴᱚᱯ ᱞᱮ ᱦᱟᱛᱟᱣ ᱠᱮᱜᱼᱟ, ᱡᱟᱦᱟᱸ ᱴᱷᱮᱱ ᱫᱚ ᱪᱟ, ᱴᱤ ᱵᱨᱮᱠ ᱦᱚᱸᱞᱮ ᱦᱟᱛᱟᱣ ᱠᱮᱜᱼᱟ, ᱚᱱᱟ ᱥᱟᱶᱛᱮ ᱱᱚᱰᱮ ᱠᱷᱚᱱ ᱟᱹᱰᱤ ᱱᱟᱯᱟᱭ ᱵᱷᱤᱭᱩ ᱦᱚᱸᱞᱮ ᱧᱟᱢ ᱠᱮᱜᱼᱟ, ᱡᱟᱦᱟᱸ ᱫᱚ ᱦᱩᱭᱩᱜ ᱠᱟᱱᱟ ᱰᱮᱢ ᱨᱮᱭᱟᱜ᱾ ᱛᱚ ᱪᱟ ᱵᱚᱱ ᱧᱩ ᱧᱚᱜᱟ, ᱱᱚᱰᱮᱱᱟᱜ ᱪᱟ ᱨᱮᱭᱟᱜ ᱴᱮᱥᱴ ᱪᱮᱫ ᱞᱮᱠᱟ᱾ ᱛᱚ ᱵᱚᱭᱦᱟ, ᱜᱟᱯᱟ ᱵᱟᱠᱷᱨᱟ ᱦᱚᱸᱞᱮ ᱯᱞᱟᱱ ᱮᱜᱼᱟ, ᱱᱮᱠᱥᱴ ᱡᱟᱦᱟᱱᱟᱜ ᱵᱷᱤᱰᱤᱭᱳ ᱦᱤᱡᱩᱜᱼᱟ, ᱜᱮᱯ ᱨᱳᱰ ᱱᱟᱦᱟᱜ ᱜᱟᱯᱟ ᱞᱮ ᱥᱮᱱᱚᱜᱼᱟ᱾ ᱛᱮᱦᱮᱧ ᱟᱨ ᱜᱟᱯᱟ ᱫᱚ ᱟᱞᱮ ᱞᱟᱥᱴ ᱰᱮ ᱛᱟᱦᱮᱸ ᱞᱮᱱᱟ, ᱢᱮᱱᱠᱷᱟᱱ ᱟᱞᱮ ᱢᱤᱫ ᱫᱤᱱ ᱞᱮ ᱮᱠᱥᱴᱮᱱᱰ ᱮᱜᱼᱟ ᱱᱟᱦᱟᱜ, ᱢᱟᱱᱮ ᱟᱨ ᱢᱤᱫ ᱫᱤᱱ ᱱᱟᱦᱟᱜ ᱱᱚᱰᱮ ᱞᱮ ᱛᱟᱦᱮᱱᱟ ᱱᱟᱦᱟᱜ᱾ ᱛᱚ ᱟᱯᱮ ᱦᱚᱸ ᱫᱷᱚᱨᱚ ᱯᱮ ᱦᱤᱡᱩᱜ ᱠᱟᱱᱟ, ᱠᱟᱹᱴᱤᱡ ᱜᱮᱯ ᱨᱳᱰ ᱥᱮᱫ ᱥᱮᱱᱚᱜ ᱯᱮ, ᱱᱮᱠᱥᱴ ᱵᱷᱤᱰᱤᱭᱳ ᱱᱟᱦᱟᱜ ᱧᱮᱞ ᱯᱮ ᱱᱟᱦᱟᱜ ᱛᱤᱱᱟᱹᱜ ᱪᱚᱨᱚᱠ ᱟᱨ ᱚᱱᱟ ᱵᱩᱡᱷᱟᱹᱜᱼᱟ ᱱᱟᱦᱟᱜ᱾ ᱟᱨ ᱱᱤᱛᱚᱝ ᱫᱚᱞᱮ ᱥᱮᱱᱚᱜ ᱠᱟᱱᱟ ᱤᱠᱳ ᱯᱚᱭᱮᱱᱴ, ᱡᱟᱦᱟᱸ ᱴᱷᱮᱱ ᱫᱚ ᱱᱚᱝᱠᱟ ᱯᱮ ᱠᱟᱞᱠᱟᱞᱟᱜ ᱠᱷᱟᱱ ᱤᱠᱳᱜᱼᱟ ᱵᱷᱚᱭᱮᱥ ᱚᱸᱰᱮ᱾ ᱟᱨ ᱚᱱᱟ ᱥᱟᱶᱛᱮ ᱱᱚᱰᱮ ᱢᱤᱫᱴᱟᱝ ᱨᱳᱰ ᱞᱮ ᱠᱨᱚᱥ ᱮᱜᱼᱟ, ᱡᱟᱦᱟᱸ ᱴᱷᱮᱱ ᱫᱚ ᱮᱠᱪᱩᱭᱮᱞᱤ ᱦᱟᱹᱛᱤ, ᱡᱟᱝᱞᱤ ᱦᱟᱹᱛᱤ ᱠᱚ ᱚᱰᱚᱠᱚᱜᱼᱟ, ᱢᱟᱱᱮ ᱟᱹᱛᱤᱧ ᱠᱚ ᱦᱮᱡ ᱠᱚᱜᱼᱟ ᱚᱱᱟ ᱡᱚᱢ ᱵᱟᱠᱷᱨᱟ᱾ ᱟᱨ ᱚᱸᱰᱮ ᱠᱚ ᱛᱤᱸᱜᱩ ᱠᱚᱜᱼᱟ᱾ ᱧᱮᱞ ᱫᱟᱲᱮᱭᱟᱠᱚ ᱯᱮ, ᱟᱞᱮ ᱢᱟ ᱵᱟᱞᱮ ᱧᱮᱞ ᱧᱟᱢᱮᱫ ᱠᱚᱣᱟ ᱱᱟᱦᱟᱜ᱾ ᱟᱯᱮ ᱫᱷᱚᱨᱚ ᱯᱮ ᱦᱤᱡᱩᱜ ᱠᱟᱱᱟ, ᱧᱮᱞ ᱯᱮ ᱱᱟᱦᱟᱜ, ᱦᱚᱨ ᱫᱷᱟᱨᱮ ᱨᱮᱜᱮ ᱯᱟᱲᱟᱜᱼᱟ ᱮᱞᱤᱯᱷᱮᱱᱴ ᱯᱚᱭᱮᱱᱴ, ᱚᱸᱰᱮ ᱦᱚᱸ ᱱᱟᱦᱟᱜ ᱧᱮᱞ ᱯᱮ᱾ ᱫᱮᱞᱟ ᱢᱟᱱᱮ ᱫᱚ ᱤᱠᱳ ᱯᱚᱭᱮᱱᱴ ᱵᱚᱱ ᱥᱮᱴᱮᱨ᱾ ᱵᱚᱭᱦᱟ, ᱱᱤᱛᱚᱝ ᱟᱞᱮ ᱞᱮ ᱦᱮᱡ ᱟᱠᱟᱱᱟ ᱢᱤᱫᱴᱟᱝ ᱤᱠᱳ ᱯᱚᱭᱮᱱᱴ ᱨᱮ᱾ ᱱᱚᱰᱮ ᱡᱟᱦᱟᱸ ᱞᱮᱠᱟ ᱯᱮ ᱠᱟᱞᱠᱟᱞᱟᱜᱼᱟ, ᱵᱷᱚᱭᱮᱥ ᱤᱠᱳᱜᱼᱟ, ᱟᱨ ᱧᱮᱞ ᱡᱚᱝ ᱵᱟᱠᱷᱨᱟ ᱟᱹᱰᱤ ᱪᱚᱨᱚᱠ ᱜᱮᱭᱟ, ᱜᱚᱴᱟ ᱯᱟᱨᱟ ᱵᱩᱨᱩ ᱢᱮᱱᱟᱜᱼᱟ᱾ ᱣᱟᱱ, ᱴᱩ, ᱛᱷᱨᱤ᱾ ᱮᱠᱪᱩᱭᱮᱞᱤ ᱥᱟᱹᱨᱤ ᱛᱮᱜᱮ ᱤᱠᱳᱜ ᱠᱟᱱᱟ ᱟᱹᱰᱤ ᱯᱚᱦᱚ, ᱢᱟᱱᱮ ᱞᱤᱴᱟᱨᱟᱞᱤ ᱞᱟᱹᱭ ᱠᱷᱟᱱ ᱱᱚᱰᱮ ᱜᱟᱹᱰᱤ ᱠᱚ ᱥᱮᱱᱚᱜ ᱠᱟᱱᱟ ᱟᱨ ᱦᱚᱲ ᱠᱚᱠᱚ ᱨᱚᱲ ᱠᱟᱱᱟ, ᱚᱱᱟ ᱠᱷᱟᱹᱛᱤᱨ ᱠᱟᱹᱴᱤᱡ ᱵᱟᱭ ᱴᱷᱤᱠᱟᱹᱜ ᱠᱟᱱᱟ, ᱢᱮᱱᱠᱷᱟᱱ ᱞᱤᱴᱟᱨᱟᱞᱤ ᱟᱹᱰᱤ ᱥᱟᱺᱜᱤᱧ ᱫᱷᱟᱹᱵᱤᱡ ᱤᱠᱳᱜ ᱠᱟᱱᱟ, ᱨᱚᱲ ᱟᱸᱡᱚᱢᱚᱜ ᱠᱟᱱᱟ ᱡᱟᱦᱟᱸ ᱠᱟᱞᱠᱟᱞᱟᱜ ᱠᱟᱱᱟ᱾ ᱟᱹᱰᱤ ᱱᱟᱯᱟᱭ ᱡᱟᱭᱜᱟ ᱛᱟᱦᱮᱸ ᱞᱮᱱᱟ, ᱤᱱᱴᱟᱨᱮᱥᱴᱤᱝᱞᱤ, ᱵᱟᱴ ᱪᱮᱫ ᱠᱷᱟᱹᱛᱤᱨ ᱱᱚᱰᱮ ᱤᱠᱳᱜᱼᱟ ᱚᱱᱟ ᱫᱚ ᱵᱟᱹᱧ ᱵᱟᱲᱟᱭᱟ᱾ ᱯᱟᱨᱮ ᱡᱚᱝᱜᱚᱞ ᱢᱮᱱᱟᱜᱼᱟ, ᱵᱩᱨᱩ, କ'ଣ ପାଇଁ ଇକୋ ହଉଛି ଏଠି? ଏଇଟା ଏଇ ଯୋଉ ମାନେ ଲୋକେସନଟା ଯେମିତି ଅଛି, ପାହାଡ଼ରେ ପିଟି ହେଇକି ସାଉଣ୍ଡଟା ଆମ ପାଖକୁ ରିଟର୍ନ ଆସୁଛି। ଓହୋ। ଆଉ ଯେମିତି ଅଛି, ମାନେ ସେପ୍‌ଟା ଯେମିତି ଅଛି, ଗୋଟେ ପରେ ଗୋଟେ ପରେ ପାହାଡ଼ଟା ଅଛି ନା, ସେଥିପାଇଁ ସେ ପିଟି ପିଟି ହେଇ ହେଇ ଇକୋଟା ହଉଛି। ସେମିତି ଗୋଟେ ପାହାଡ଼ ଆଉ ଗୋଟେ ପାହାଡ଼ ମଝିରେ ବି ସାଉଣ୍ଡ ୱେଭ୍, ସାଉଣ୍ଡ ୱେଭ୍‌ଟା ଟ୍ରାଭେଲ ଯେ କରୁଛି, ସେଇଟା ହିଁ ରିଟର୍ନ ଆସୁଛି ଯେ ପାଖରୁ ଏଇ ପାହାଡ଼ରେ ପିଟି ହେଇକି, ସେଥିପାଇଁ ଆମକୁ ଇକୋଟା ଏତେ ବଢ଼ିଆ ଶୁଣା ହଉଛି। Okay, okay. ଏଇଟା ପୁରା ନ୍ୟାଚୁରାଲ ଫିନୋମିନନ୍ ଯୋଉ କୁହନ୍ତି। ହଁ, ହଁ। ᱛᱚ ᱵᱚᱭᱦᱟ, ᱱᱤᱛᱚᱜ ᱤᱧ ᱮᱠᱞᱟᱧ ᱠᱟᱞᱠᱟᱞᱟᱣᱟ, ᱫᱷᱚᱨᱟ ᱚᱱᱟ ᱟᱯᱮ ᱨᱤᱯᱤᱴ ᱠᱟᱛᱮ ᱟᱸᱡᱚᱢ ᱯᱮ, ᱮᱱᱠᱷᱟᱱ ᱫᱚ ᱟᱯᱮ ᱱᱟᱦᱟᱜ ᱚᱱᱟ ᱠᱟᱹᱢᱤ ᱠᱚᱨᱟᱣ ᱯᱟᱲᱟᱣ ᱟᱯᱮᱭᱟ᱾ ᱛᱚ ᱯᱞᱤᱡᱽ ᱥᱟᱵᱥᱠᱨᱟᱭᱤᱵ ᱯᱮ᱾ ᱵᱚᱭᱦᱟ, ᱱᱤᱛᱚᱜ ᱢᱤᱫᱴᱟᱝ ᱟᱹᱰᱤ ᱪᱚᱨᱚᱠ ᱣᱟᱴᱟᱨᱯᱷᱚᱞ ᱧᱮᱞ ᱞᱮ ᱥᱮᱱᱚᱜ ᱠᱟᱱᱟ᱾ ᱚᱸᱰᱮ ᱫᱚ ᱠᱟᱨ ᱫᱚ ᱵᱟᱭ ᱥᱮᱱᱚᱜᱼᱟ, ᱚᱴᱳ ᱛᱮ ᱥᱮᱱᱚᱜ ᱯᱟᱲᱟᱣᱟ᱾ ᱛᱚ ᱱᱤᱛᱚᱜ ᱫᱚ ᱚᱴᱳ ᱨᱤᱠᱥᱟ ᱞᱮ ᱵᱩᱠ ᱟᱠᱟᱫᱼᱟ᱾ ᱟᱨ ᱥᱟᱢᱟᱝ ᱨᱮ ᱱᱚᱝᱠᱟ ᱠᱤᱪᱷᱩ ᱵᱷᱤᱭᱩ ᱢᱮᱱᱟᱜᱼᱟ᱾ ᱱᱚᱝᱠᱟ ᱪᱚᱴ ᱨᱮ ᱢᱮᱱᱟᱜ ᱞᱮᱭᱟ, ᱱᱚᱝᱠᱟ ᱞᱟᱛᱟᱨ ᱞᱮ ᱥᱮᱱᱚᱜᱼᱟ ᱱᱟᱦᱟᱜ᱾ ᱱᱚᱝᱠᱟ, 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 ᱱᱚᱝᱠᱟ ᱠᱟᱛᱮ ᱞᱟᱛᱟᱨ ᱞᱮ ᱥᱮᱱᱚᱜᱼᱟ᱾ ᱛᱚ ᱚᱸᱰᱮ ᱣᱟᱴᱟᱨᱯᱷᱚᱞ ᱢᱮᱱᱟᱜᱼᱟ, ᱚᱸᱰᱮ ᱠᱟᱨ ᱵᱟᱭ ᱥᱮᱱᱚᱜᱼᱟ᱾ ᱛᱚ ᱚᱸᱰᱮ ᱫᱷᱟᱹᱵᱤᱡ ᱫᱚ ᱚᱴᱳ ᱛᱤᱧ ᱥᱮᱱᱚᱜᱼᱟ᱾ ᱟᱨ ᱡᱟᱦᱟᱸ ᱴᱷᱮᱱ ᱚᱱᱟ ᱯᱚᱨᱮ ᱵᱟᱹᱧ ᱥᱮᱴᱮᱨ ᱫᱟᱲᱮᱭᱟᱜᱼᱟ, ᱚᱸᱰᱮ ᱫᱚ ᱦᱟᱸᱜ ᱰᱨᱳᱱ ᱤᱧ ᱵᱷᱮᱡᱟᱭᱟ᱾ ᱛᱟᱭᱚᱢ ᱥᱮᱫ ᱨᱮ ᱢᱤᱫᱴᱟᱝ ᱣᱟᱴᱟᱨᱯᱷᱚᱞ ᱯᱮ ᱧᱮᱞ ᱫᱟᱲᱮᱭᱟᱜ ᱠᱟᱱᱟ, ᱡᱟᱦᱟᱸ ᱴᱷᱮᱱ ᱟᱵᱚ ᱱᱟᱦᱟᱜ ᱵᱚᱱ ᱥᱮᱱᱚᱜ ᱠᱟᱱᱟ, ᱟᱹᱛᱩᱠᱟᱲ ᱣᱟᱴᱟᱨᱯᱷᱚᱞ᱾ ᱛᱚ ᱚᱱᱟ ᱥᱩᱨ ᱛᱮᱢᱟ ᱱᱟᱦᱟᱜ ᱵᱚᱱ ᱥᱮᱱᱚᱜ ᱠᱟᱱ ᱜᱮᱭᱟ ᱞᱟᱛᱟᱨ ᱛᱮ, ᱵᱟᱴ ᱱᱚᱣᱟ ᱫᱚ ᱟᱹᱰᱤ ᱵᱤᱭᱩᱴᱤᱯᱷᱩᱞ ᱜᱮᱭᱟ᱾ ᱯᱩᱨᱟᱹ ᱛᱚᱣᱟ ᱞᱮᱠᱟ ᱫᱟᱜ ᱡᱚᱨᱚᱜ ᱠᱟᱱᱟ, ᱫᱷᱟᱨᱮ ᱨᱮ ᱵᱩᱨᱩ ᱢᱮᱱᱟᱜᱼᱟ, ᱫᱷᱤᱨᱤ ᱢᱮᱱᱟᱜᱼᱟ, ᱚᱱᱟ ᱥᱟᱶᱛᱮ ᱴᱤ ᱜᱟᱨᱰᱮᱱ, ᱟᱨ ᱚᱱᱟ ᱥᱟᱶᱛᱮ ᱡᱟᱦᱟᱸ ᱡᱤᱞᱤᱧ ᱜᱮ ᱧᱮᱞᱚᱜ ᱠᱟᱱᱟ ᱣᱟᱴᱟᱨᱯᱷᱚᱞ, ᱢᱤᱫᱴᱟᱝ ᱱᱚᱫᱤ ᱞᱮᱠᱟ, ᱢᱟᱱᱮ ᱢᱤᱫᱴᱟᱝ ᱪᱮᱫ ᱠᱚ ᱢᱮᱛᱟᱜᱼᱟ, ᱜᱟᱰᱟ ᱞᱮᱠᱟ ᱧᱮᱞᱚᱜ ᱠᱟᱱᱟ᱾ ᱩᱱᱟᱹᱜ ᱢᱟᱨᱟᱝ ᱣᱟᱴᱟᱨᱯᱷᱚᱞ ᱫᱚ ᱵᱟᱹᱧ ᱧᱮᱞ ᱟᱠᱟᱫᱼᱟ, ᱱᱚᱨᱢᱟᱞᱤ ᱠᱟᱹᱴᱤᱡ ᱢᱟᱹᱴᱤᱡ ᱣᱟᱴᱟᱨᱯᱷᱚᱞ ᱫᱚᱧ ᱧᱮᱞ ᱟᱠᱟᱫᱼᱟ᱾ ᱛᱚ ᱚᱱᱟ ᱥᱩᱨ ᱵᱚᱱ ᱥᱮᱱᱚᱜᱼᱟ, ᱚᱴᱳ ᱛᱮ ᱱᱟᱦᱟᱜ ᱵᱚᱱ ᱥᱮᱱᱚᱜ ᱠᱟᱱᱟ ᱟᱨ ᱮᱱᱡᱚᱭᱟᱵᱚᱱ ᱱᱟᱦᱟᱜ᱾ ᱛᱚ ᱚᱱᱟ ᱤᱱᱟᱹᱜ ᱫᱷᱟᱹᱵᱤᱡ ᱟᱯᱮ ᱰᱨᱳᱱ ᱥᱚᱴ ᱮᱱᱡᱚᱭ ᱯᱮ᱾ ᱱᱟᱢᱵᱟᱨ 1᱾ ᱵᱚᱭᱦᱟ, ᱣᱟᱴᱟᱨᱯᱷᱚᱞ ᱧᱮᱞᱤᱧ ᱦᱮᱡ ᱞᱮᱱᱟ ᱟᱨ ᱨᱟᱵᱟᱝ ᱨᱮ ᱯᱩᱨᱟᱹ ᱛᱷᱟᱨ ᱛᱷᱟᱨᱟᱜ ᱠᱟᱹᱱᱟᱹᱧ, ᱪᱮᱫᱟᱜ ᱥᱮ ᱫᱟᱜ ᱜᱮᱭᱟ ᱩᱱᱟᱹᱜ ᱯᱚᱦᱚ, ᱫᱟᱜ ᱨᱮ ᱚᱫᱟ ᱠᱟᱛᱮ ᱫᱟᱬᱟ ᱯᱟᱲᱟᱣ ᱟᱞᱮ ᱠᱟᱱᱟ, ᱪᱮᱫᱟᱜ ᱥᱮ ᱱᱚᱰᱮ ᱫᱚ ᱣᱮᱫᱟᱨ ᱫᱚ ᱱᱚᱝᱠᱟ ᱜᱮ ᱛᱟᱦᱮᱱᱟ᱾ ᱟᱨ ᱱᱚᱛᱮ ᱨᱮ ᱣᱟᱴᱟᱨᱯᱷᱚᱞ ᱢᱮᱱᱟᱜᱼᱟ, ᱟᱹᱰᱤ ᱢᱟᱨᱟᱝ ᱜᱮᱭᱟ᱾ ᱡᱟᱦᱟᱸ ᱥᱟᱺᱜᱤᱧ ᱠᱷᱚᱱᱤᱧ ᱧᱮᱞᱮᱫ ᱛᱟᱦᱮᱸᱫ, ᱤᱧ ᱵᱷᱟᱹᱵᱤᱭᱮᱫ ᱛᱟᱦᱮᱱᱤᱧ ᱦᱩᱰᱤᱧ ᱜᱮᱭᱟ ᱯᱟᱞᱮᱫ, ᱵᱟᱴ ᱥᱟᱺᱜᱤᱧ ᱠᱷᱚᱱ ᱦᱮᱡ, ᱥᱩᱨ ᱛᱮ ᱦᱮᱡ ᱠᱟᱛᱮ ᱟᱨᱦᱚᱸ ᱚᱥᱟᱨ ᱜᱮ ᱧᱮᱞᱚᱜ ᱠᱟᱱᱟ᱾ ᱟᱨ ᱱᱚᱣᱟ ᱫᱚ ᱢᱤᱫᱴᱟᱝ ᱯᱟᱨᱴ ᱯᱮ ᱧᱮᱞ ᱧᱟᱢᱮᱜᱼᱟ, ᱪᱚᱴ ᱨᱮ ᱟᱨᱦᱚᱸ ᱵᱟᱨᱭᱟ ᱯᱟᱨᱴ ᱢᱮᱱᱟᱜᱼᱟ, ᱞᱟᱛᱟᱨ ᱨᱮ ᱵᱟᱨᱭᱟ ᱯᱟᱨᱴ ᱢᱮᱱᱟᱜᱼᱟ, ᱠᱚᱢ ᱥᱮ ᱠᱚᱢ 3 ᱠᱷᱚᱱ 4 ᱠᱤᱞᱳᱢᱤᱴᱟᱨ ᱥᱟᱺᱜᱤᱧᱟ ᱣᱟᱴᱟᱨᱯᱷᱚᱞ, ᱟᱹᱰᱤ ᱢᱟᱨᱟᱝ ᱣᱟᱴᱟᱨᱯᱷᱚᱞ ᱠᱟᱱᱟ᱾ ᱟᱨ ᱱᱚᱰᱮ ᱢᱤᱫᱴᱟᱝ ᱦᱩᱰᱤᱧ ᱦᱩᱰᱤᱧ ᱵᱨᱤᱡᱽ ᱦᱚᱸᱠᱚ ᱵᱮᱱᱟᱣ ᱟᱠᱟᱫᱼᱟ, ᱡᱟᱦᱟᱸ ᱠᱷᱚᱱ ᱫᱚ ᱮᱠᱪᱩᱭᱮᱞᱤ ᱜᱟᱹᱰᱤ ᱠᱚ ᱯᱟᱨᱚᱢᱚᱜ ᱠᱟᱱᱟ᱾ ᱟᱨ ᱱᱚᱝᱠᱟ ᱠᱤᱪᱷᱩ ᱣᱟᱴᱟᱨᱯᱷᱚᱞ ᱢᱮᱱᱟᱜᱼᱟ, ᱚᱱᱟ ᱪᱚᱴ ᱠᱷᱚᱱ ᱦᱚᱸ ᱫᱩᱲᱩᱵ ᱠᱟᱛᱮ ᱯᱩᱨᱟᱹ ᱵᱟᱦᱩᱵᱚᱞᱤ ᱣᱟᱞᱟ ᱯᱷᱤᱞ ᱦᱤᱡᱩᱜ ᱠᱟᱱᱟ᱾ ᱵᱟᱦᱩᱵᱚᱞᱤ ᱢᱩᱵᱷᱤ ᱠᱚᱨᱮ ᱡᱟᱦᱟᱸ ᱞᱮᱠᱟ ᱟᱵᱚ ᱵᱚᱱ ᱧᱮᱞ ᱠᱟᱜᱼᱟ ᱥᱮ ᱣᱟᱴᱟᱨᱯᱷᱚᱞ, ᱚᱱᱠᱟᱱᱟᱜ ᱣᱟᱴᱟᱨᱯᱷᱚᱞ ᱠᱟᱱᱟ ᱱᱚᱣᱟ ᱫᱚ᱾ ᱚᱸᱰᱮ ᱫᱟᱨᱮ ᱠᱚ ᱦᱩᱭ ᱟᱠᱟᱱᱟ ᱠᱟᱹᱴᱤᱡ ᱠᱟᱹᱴᱤᱡ, ᱢᱮᱱᱠᱷᱟᱱ ᱪᱚᱴ ᱫᱷᱟᱹᱵᱤᱡ ᱫᱚ ᱥᱮᱱᱚᱜ ᱦᱚᱨ ᱛᱟᱦᱮᱸ ᱠᱚᱜ ᱜᱮᱭᱟ, ᱢᱮᱱᱠᱷᱟᱱ ᱥᱮᱱᱚᱜ ᱫᱚ ᱨᱤᱥᱠᱤ ᱜᱮᱭᱟ, ᱟᱹᱰᱤ ᱫᱟᱜ ᱯᱷᱞᱳ ᱟᱹᱰᱤ ᱜᱮᱭᱟ᱾ ᱱᱚᱰᱮ ᱫᱷᱚᱨᱚᱢ ᱯᱷᱟᱥᱟᱣ ᱟᱠᱟᱱᱟ, ᱢᱮᱱᱠᱷᱟᱱ ᱟᱨ ᱵᱟᱧᱪᱟᱣ ᱠᱟᱛᱮ ᱨᱩᱣᱟᱹᱲ ᱨᱮᱭᱟᱜ ᱢᱩᱥᱠᱤᱞ ᱜᱮᱭᱟ, ᱨᱩᱣᱟᱹᱲ ᱫᱚ ᱢᱩᱥᱠᱤᱞ ᱜᱮᱭᱟ᱾ ᱛᱚ ᱵᱚᱭᱦᱟ, ᱱᱚᱣᱟ ᱵᱷᱤᱰᱤᱭᱳ ᱵᱟᱠᱷᱨᱟ ᱫᱚ ᱱᱤᱱᱟᱹᱜ ᱜᱮ ᱛᱟᱦᱮᱸ ᱞᱮᱱᱟ᱾ ᱰᱨᱮᱱ ᱛᱤᱧ ᱠᱨᱟᱥ ᱞᱮᱱᱟ, ᱢᱟᱱᱮ ᱫᱟᱜ ᱨᱮ ᱧᱩᱨ ᱞᱮᱱᱟ᱾ ᱛᱚ ᱢᱟᱲᱟᱝ ᱥᱮᱫ ᱱᱟᱦᱟᱜ ᱟᱨᱦᱚᱸ ᱱᱟᱦᱟᱜ ᱱᱚᱣᱟ ᱨᱮᱭᱟᱜ ᱵᱷᱤᱰᱤᱭᱳ ᱥᱮᱠᱮᱱᱰ ᱯᱟᱨᱴ ᱦᱤᱡᱩᱜᱼᱟ ᱱᱟᱦᱟᱜ, ᱟᱹᱰᱤ ᱱᱟᱯᱟᱭ ᱱᱟᱯᱟᱭ ᱵᱷᱤᱰᱤᱭᱳ ᱦᱤᱡᱩᱜᱼᱟ ᱠᱮᱨᱟᱞᱟ ᱥᱤᱨᱤᱡᱽ᱾ ᱛᱚ ᱱᱚᱣᱟ ᱵᱷᱤᱰᱤᱭᱳ ᱵᱟᱠᱷᱨᱟ ᱱᱤᱱᱟᱹᱜ ᱜᱮ ᱛᱟᱦᱮᱸ ᱞᱮᱱᱟ᱾ ᱱᱚᱣᱟ ᱵᱷᱤᱰᱤᱭᱳ ᱛᱚᱨᱚᱯ ᱯᱮ ᱠᱩᱥᱤᱭᱟᱜ ᱠᱟᱱᱟ, ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱛᱚ ᱡᱚᱦᱟᱨ ᱜᱮ, ᱤᱞᱟᱹ ᱢᱟᱨᱟᱝ ᱵᱩᱨᱩ᱾